ᱚᱠᱟ ᱡᱟᱞᱟ ᱨᱤᱧ ᱯᱟᱲᱟᱣᱮᱱᱟ ᱱᱚᱣᱟ ᱫᱚ? ᱡᱤᱵᱚᱱ ᱨᱮ ᱚᱠᱚᱭ ᱦᱚᱲ ᱦᱚᱸ ᱯᱟᱞᱮ ᱱᱚᱝᱠᱟᱱ ᱯᱟᱱᱤᱥᱢᱮᱱᱴ ᱟᱨ ᱵᱟᱝ ᱱᱚᱝᱠᱟᱱ ᱦᱟᱨᱠᱮᱛ ᱨᱮᱫᱚ ᱵᱟᱠᱚ ᱧᱩᱨ ᱟᱠᱟᱱᱟ᱾ ᱤᱧ ᱡᱟᱦᱟᱸ ᱞᱮᱠᱟ ᱦᱟᱨᱠᱮᱛ ᱨᱤᱧ ᱧᱩᱨ ᱟᱠᱟᱱᱟ, ᱱᱩᱱ ᱢᱟᱨᱟᱝ ᱫᱚᱱᱰᱚ, ᱱᱩᱱ ᱢᱟᱨᱟᱝ ᱯᱟᱱᱤᱥᱢᱮᱱᱴ, ᱞᱟᱫᱷᱮᱨ ᱤᱡ ᱠᱚ ᱦᱟᱹᱨ ᱦᱚᱪᱚᱧ ᱠᱟᱱᱟ᱾ ᱱᱩᱭ ᱵᱩᱰᱷᱤ ᱪᱮᱫ ᱮᱢ ᱞᱟᱹᱭᱟ? ᱪᱮᱫ ᱮᱢ ᱞᱟᱹᱭ ᱠᱮᱜᱼᱟ? ᱵᱩᱰᱷᱤ? ᱟᱢᱮᱢ ᱵᱷᱩᱞ ᱠᱟᱜ ᱠᱷᱟᱹᱛᱤᱨ ᱱᱚᱣᱟ ᱯᱟᱱᱤᱥᱢᱮᱱᱴ ᱤᱧ ᱮᱢ ᱠᱟᱜ ᱢᱮᱭᱟ᱾ ᱟᱨᱮᱢ ᱨᱟᱹᱜᱤ ᱦᱚᱪᱚᱭᱟ ᱡᱩᱫᱤ, ᱥᱩᱱᱩᱡ ᱠᱚᱧ ᱜᱤᱰᱤ ᱦᱚᱪᱚ ᱢᱮᱭᱟ᱾ ᱥᱩᱞᱩᱡ, ᱥᱩᱞᱩᱡ ᱮᱢ ᱜᱤᱰᱤ ᱦᱚᱪᱚᱭᱤᱧᱟ? ᱟᱫᱚ ᱚᱠᱟ ᱞᱮᱠᱟᱢ ᱵᱩᱡᱷᱟᱹᱣᱤᱧ ᱠᱟᱱᱛᱮ? ᱥᱩᱞᱩᱡ ᱮᱢ ᱜᱤᱰᱤ ᱦᱚᱪᱚᱭᱤᱧᱟ? ᱤᱧ ᱫᱚ ᱱᱚᱣᱟ ᱠᱚᱦᱚᱸ ᱵᱟᱹᱧ ᱜᱤᱰᱤᱭᱟ᱾ ᱤᱧ ᱵᱟᱹᱧ ᱜᱤᱰᱤᱭᱟ ᱱᱚᱣᱟ ᱠᱚ᱾ ᱢᱟ, ᱪᱮᱫ ᱮᱢ ᱪᱤᱠᱟᱹᱭᱟ? ᱵᱟᱹᱧ ᱜᱤᱰᱤᱭᱟ, ᱤᱧ ᱨᱟᱹᱜᱤᱱᱟ᱾ ᱱᱤᱛᱤᱧ ᱨᱟᱹᱜᱤᱱᱟ, ᱵᱟᱹᱧ ᱜᱤᱰᱤᱭᱟ, ᱵᱟᱹᱧ ᱜᱤᱰᱤᱭᱟ᱾ ᱫᱷᱟᱹᱨᱤ᱾ ᱮᱛᱮᱱᱟ, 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 ᱪᱷᱤ, ᱪᱷᱤ, ᱪᱷᱤ᱾ ᱚᱠᱟᱛᱮᱢ ᱦᱤᱡᱩᱜ ᱠᱟᱱᱟ? ᱫᱟᱜ ᱜᱷᱟᱴ ᱪᱟᱞᱟᱜ ᱢᱮ᱾ ᱚᱠᱟᱛᱮᱢ ᱫᱟᱹᱲᱮᱜᱼᱟ? ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ ᱞᱚᱜᱚᱱ᱾ ᱚᱠᱟᱛᱮᱢ ᱪᱟᱞᱟᱜ ᱠᱟᱱᱟ, ᱦᱮᱸ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱱᱚᱣᱟ ᱦᱟᱹᱨ ᱠᱟᱛᱮ ᱤᱫᱤ ᱢᱮ ᱢᱟᱲᱟᱝ᱾ ᱟᱨᱦᱚᱸ ᱱᱚᱣᱟᱧ ᱦᱟᱹᱨᱟ? ᱦᱟᱹᱨᱮᱜ ᱟᱢ ᱥᱮ, ᱦᱮᱸ? ᱵᱟᱠᱷᱟᱱ ᱫᱩᱥᱨᱟ ᱞᱟᱝ ᱮᱢᱟ᱾ ᱟᱨᱦᱚᱸᱧ ᱦᱟᱹᱨᱟ? ᱦᱟᱹᱨᱮᱜ ᱟᱢ ᱥᱮ? ᱟᱨᱦᱚᱸᱧ ᱦᱟᱹᱨᱟ? ᱵᱮᱥ ᱞᱮᱠᱟ ᱦᱟᱹᱨ ᱢᱮ, ᱯᱮᱞᱮᱱ ᱢᱮ ᱚᱸᱰᱮ᱾ ᱦᱮᱸ? ᱯᱮᱞᱮᱱ ᱢᱮ ᱞᱚᱜᱚᱱ᱾ ᱱᱚᱝᱠᱟ ᱯᱮᱞᱮᱱ ᱢᱮ᱾ ᱵᱟᱢ ᱢᱤᱛᱟᱹᱧ ᱠᱟᱱᱟᱧ ᱡᱚᱢᱟ, ᱱᱚᱸᱰᱮ ᱜᱤᱧ ᱡᱟᱞ ᱯᱮᱭᱟ᱾ ᱡᱟᱞ ᱢᱮ ᱛᱚᱵᱮ᱾ ᱪᱟᱞᱟᱜ ᱢᱮ᱾ ᱡᱟᱞ ᱢᱮ ᱛᱚᱵᱮ᱾ ᱫᱷᱟᱹᱨᱤ ᱦᱮᱡ ᱮᱱᱟ ᱱᱚᱰᱮ᱾ ᱚᱱᱟ ᱤᱡ ᱦᱚᱸ ᱵᱟᱭ ᱜᱤᱰᱤᱭᱮᱜᱼᱟ᱾ ᱚᱱᱟ ᱢᱟ ᱠᱚᱢ ᱯᱟᱱᱤᱥᱢᱮᱱᱴ ᱮᱱᱟ᱾ ᱚᱱᱟ ᱢᱟᱨᱟᱝ ᱢᱟᱨᱟᱝ ᱤᱧ ᱮᱢᱟᱢᱟ᱾ ᱚᱠᱟ ᱞᱮᱠᱟᱢ ᱵᱩᱡᱷᱟᱹᱧ ᱠᱟᱱᱟ ᱟᱢ ᱵᱟᱹᱵᱩ ᱨᱮ? Oh no! ᱱᱩᱭ ᱵᱩᱰᱷᱤ ᱫᱚ ᱵᱟᱹᱧ ᱟᱲᱟᱜ ᱟᱭᱟ᱾ ᱱᱩᱱᱟᱹᱜ ᱠᱚᱥᱴᱚᱭ ᱮᱢ ᱠᱟᱣᱫᱤᱧ ᱢᱟᱱᱮ, ᱛᱮᱦᱮᱧᱚᱜ ᱡᱟᱦᱟᱱᱟᱜ ᱜᱮ ᱢᱤᱫᱴᱟᱝ ᱤᱧ ᱯᱷᱟᱭᱥᱟᱞᱟ ᱠᱟᱛᱮ ᱤᱧ ᱛᱟᱦᱮᱱᱟ᱾ ᱦᱟᱯᱮᱧ ᱪᱟᱞᱟᱣ ᱞᱮᱱ ᱜᱮ᱾ ᱱᱚᱜᱼᱚᱭ ᱱᱚᱣᱟ ᱞᱟᱥᱮᱨ ᱫᱷᱟᱨ ᱯᱤᱞᱪᱩ ᱠᱟᱹᱯᱤ ᱛᱮᱜᱮ ᱛᱮᱦᱮᱧ ᱫᱚ ᱩᱱᱤ ᱵᱩᱰᱷᱤ ᱫᱩᱧ ᱢᱟᱜ ᱜᱚᱡᱮᱭᱟ᱾ ᱦᱟᱯᱮᱧ ᱪᱟᱞᱟᱣ ᱞᱮᱱ ᱜᱮ, ᱚᱠᱟ ᱞᱮᱠᱟᱭ ᱵᱩᱡᱷᱟᱹᱣ ᱠᱟᱫᱤᱧᱟ᱾ ᱱᱤᱛᱚᱜ ᱮ ᱡᱟᱹᱯᱤᱫ ᱠᱟᱜᱼᱟᱭ, ᱱᱚᱣᱟ ᱡᱟᱹᱯᱤᱫ ᱚᱠᱛᱚ ᱨᱮᱜᱮ ᱩᱱᱤ ᱫᱩᱧ ᱢᱟᱜ ᱜᱚᱡᱮᱭᱟ᱾ ᱴᱷᱤᱠ, ᱱᱤᱛᱚᱜ ᱮ ᱡᱟᱹᱯᱤᱫ ᱠᱟᱜᱼᱟᱭ ᱱᱩᱭ ᱵᱩᱰᱷᱤ᱾ ᱦᱟᱯᱮ, ᱱᱮᱜᱼᱮ ᱱᱤᱭᱟᱹ ᱚᱠᱛᱚ ᱨᱮᱜᱮ ᱱᱩᱭ ᱵᱩᱰᱷᱤ ᱫᱚ ᱱᱚᱣᱟ ᱞᱟᱥᱮᱨ ᱫᱷᱟᱨ ᱯᱤᱞᱪᱩ ᱠᱟᱹᱯᱤ ᱛᱮᱜᱮᱧ ᱢᱟᱜ ᱠᱷᱤᱫᱤ ᱠᱷᱤᱫᱤ ᱜᱚᱫ ᱠᱟᱭᱟ᱾ ᱟᱢ ᱤᱧᱮᱢ ᱜᱚᱡᱤᱧᱟ? ᱵᱟᱝᱟ, ᱵᱟᱝᱟ, ᱤᱧᱮᱢ ᱜᱚᱡᱤᱧᱟ? ᱦᱮᱸ? ᱤᱧ ᱜᱚᱡ ᱨᱮᱱᱟᱜ ᱮᱢ ᱨᱤᱠᱟᱹ ᱟᱠᱟᱫ? ᱪᱮᱫ? ᱪᱤᱞᱤᱢ ᱵᱷᱟᱵᱤ ᱠᱤᱫᱤᱧᱟ? ᱨᱚᱯᱚᱲᱟ, ᱨᱚᱯᱚᱲᱟ, ᱨᱚᱯᱚᱲᱟ᱾ ᱱᱟᱥᱮ᱾ ᱤᱧ ᱫᱚ ᱡᱩᱫᱤᱧ ᱡᱟᱹᱯᱤᱫ ᱞᱮᱭᱟ, ᱡᱩᱫᱤᱢ ᱢᱟᱜ ᱜᱚᱡ ᱠᱤᱧᱟ, ᱛᱚᱵᱮ ᱤᱧᱟᱹᱜ ᱡᱟᱭᱜᱟ ᱥᱚᱢᱯᱚᱛᱤ ᱡᱷᱚᱛᱚᱢ ᱦᱟᱛᱟᱣ ᱠᱮᱭᱟ? ᱟᱪᱪᱷᱟ, ᱦᱮᱸ? ᱟᱪᱪᱷᱟ, ᱵᱟᱝ᱾ ᱚᱱᱟ ᱜᱮ ᱪᱮᱥᱴᱟ ᱠᱟᱜ ᱢᱮ᱾ ᱦᱟᱯᱮ, ᱨᱚᱯᱚᱲᱟ᱾ ᱚᱠᱟᱛᱮᱢ ᱪᱟᱞᱟᱜᱼᱟ? ᱜᱚᱡ ᱢᱮᱱᱟᱢ ᱦᱚᱸ, ᱵᱟᱹᱧ ᱵᱟᱹᱜᱤᱭᱟᱢᱟ᱾ ᱚᱠᱟᱛᱮᱢ ᱫᱟᱹᱲᱮᱜᱼᱟ? ᱦᱮᱸ? ᱚᱠᱟᱛᱮᱢ ᱫᱟᱹᱲᱮᱜᱼᱟ? ᱢᱟ, ᱟᱢ ᱦᱟᱯᱮ, ᱦᱟᱯᱮ ᱵᱩᱰᱷᱤ, ᱦᱟᱯᱮ᱾ ᱟᱞᱚᱢ ᱢᱟᱜ ᱤᱧᱟ, ᱦᱟᱯᱮ ᱵᱩᱰᱷᱤ, ᱦᱟᱯᱮ, ᱦᱟᱯᱮ᱾ ᱵᱩᱰᱷᱤᱢ ᱦᱚᱦᱚ ᱟᱹᱫᱤᱧᱟ? ᱟᱫᱚ? ᱢᱟᱹᱞᱤᱠ ᱵᱩᱰᱷᱤ ᱦᱚᱦᱚᱟᱹᱧ ᱢᱮ, ᱢᱟᱹᱞᱤᱠ ᱵᱩᱰᱷᱤ᱾ ᱢᱟᱹᱞᱤᱠ ᱵᱩᱰᱷᱤ? ᱦᱮᱸ, ᱢᱟᱹᱞᱤᱠ ᱵᱩᱰᱷᱤ᱾ ᱟᱢ ᱫᱚ ᱤᱧᱟᱹᱜ ᱚᱲᱟᱜ ᱨᱤᱱᱤᱡ ᱜᱩᱛᱤ ᱠᱟᱱᱟᱢ, ᱥᱟᱢᱟᱱᱱᱚ᱾ ᱦᱳᱭ, ᱦᱳᱭ, ᱜᱩᱛᱤ ᱠᱟᱹᱱᱟᱹᱧ᱾ ᱟᱫᱚ ᱡᱩᱫᱤᱢ ᱢᱟᱜᱤᱧᱟ, ᱦᱮᱸ, ᱢᱟᱜ ᱜᱚᱡᱟ, ᱚᱠᱚᱭ ᱟᱫᱚ ᱚᱱᱟ ᱞᱮᱫᱷᱮᱨ ᱤᱡ ᱮ ᱥᱟᱯᱷᱟᱭᱟᱭ ᱢᱟᱥᱮ? ᱤᱧ ᱜᱮᱛᱚᱧ ᱥᱟᱯᱷᱟᱭᱟ, ᱦᱮᱸ᱾ ᱚᱠᱚᱭ ᱟᱫᱚ ᱫᱟᱠᱟ ᱩᱛᱩᱭ ᱮᱢᱟᱢᱟ? ᱤᱧ ᱜᱮᱛᱚᱧ ᱮᱢᱟᱢ ᱠᱟᱱᱟ᱾ ᱴᱷᱤᱠ ᱜᱮᱭᱟ᱾ ᱦᱮᱸ᱾ ᱛᱮᱦᱮᱧ ᱠᱷᱚᱱ ᱟᱢ ᱵᱟᱹᱧ ᱢᱟᱜ ᱢᱮᱭᱟ᱾ ᱦᱮᱸ᱾ ᱰᱚᱵᱚᱞ ᱯᱟᱱᱤᱥᱢᱮᱱᱴ ᱤᱧ ᱮᱢᱟᱢᱟ᱾ Double punishment? ᱟᱨᱦᱚᱸ ᱢᱟᱨᱟᱝ ᱯᱟᱱᱤᱥᱢᱮᱱᱴ? ᱟᱹᱰᱤ ᱢᱟᱨᱟᱝ ᱯᱟᱱᱤᱥᱢᱮᱱᱴ᱾ ᱪᱮᱫ ᱢᱟᱥᱮ? ᱪᱮᱫ? ᱦᱮᱸ᱾ ᱡᱤᱞᱮᱢ ᱠᱚᱥᱟᱣᱟᱹᱧᱟ, ᱦᱮᱸ᱾ ᱚᱱᱟ ᱦᱚᱸ ᱵᱤᱱᱟᱹ ᱠᱟᱹᱲᱪᱩ ᱛᱮ᱾ ᱢᱟᱹᱞᱤᱠ ᱵᱩᱰᱷᱤ, ᱦᱟᱯᱮ᱾ ᱥᱩᱠᱟᱹᱢ ᱨᱟᱯᱟᱜ ᱟᱹᱧᱟ, ᱦᱮᱸ᱾ ᱚᱱᱟ ᱦᱚᱸ ᱵᱤᱱᱟᱹ ᱠᱟᱹᱴᱷᱤ ᱛᱮ᱾ ᱠᱟᱹᱴᱩᱵ ᱛᱮ ᱜᱷᱟᱱᱴᱟ ᱛᱮᱢ ᱮᱢᱟᱹᱧᱟ, ᱥᱩᱠᱟᱹ ᱨᱟᱯᱟᱜ ᱦᱟᱯᱮ, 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 ᱢᱟᱹᱞᱤᱠ ᱵᱩᱰᱷᱤ, ᱱᱚᱣᱟ ᱫᱚ ᱟᱹᱰᱤ ᱢᱟᱨᱟᱝ, ᱟᱹᱰᱤ ᱢᱟᱨᱟᱝ ᱫᱩᱠ ᱵᱤᱯᱚᱫ᱾ ᱵᱟᱠᱷᱟᱱ ᱫᱚ ᱦᱟᱯᱮ, ᱦᱟᱯᱮ, ᱧᱮᱞ ᱢᱮ, ᱦᱮᱸ, ᱡᱤᱞ, ᱦᱮᱸ, ᱵᱤᱱᱟᱹ ᱠᱟᱹᱲᱪᱩ ᱛᱮ, ᱢᱟᱱᱮ, ᱠᱚᱥᱟᱣ ᱟᱛᱮ ᱤᱧ ᱮᱢᱟᱢᱟ, ᱦᱮᱸ? ᱦᱳᱭ᱾ ᱦᱮᱸ? ᱟᱫᱚ ᱪᱮᱫ ᱛᱤ ᱛᱤᱧ ᱠᱚᱥᱟᱣ ᱠᱚᱣᱟ, ᱦᱮᱸ? ᱦᱳᱭ᱾ ᱢᱟᱱᱮ ᱞᱚᱞᱚ ᱥᱩᱱᱩᱢ ᱨᱮ ᱛᱤ ᱛᱮ ᱱᱚᱝᱠᱟᱧ ᱦᱚᱸᱰᱟᱜᱟ᱾ ᱛᱤ ᱢᱟ ᱟᱛᱟᱨ ᱪᱟᱵᱟᱜ ᱛᱤᱧᱟ᱾ ᱚᱱᱟ ᱫᱚ ᱤᱧ ᱫᱚ ᱵᱟᱹᱧ ᱵᱩᱡᱷᱟᱹᱣ ᱫᱟᱲᱮᱭᱟᱜᱼᱟ᱾ ᱟᱪᱪᱷᱟ, ᱦᱮᱸ, ᱟᱢ ᱡᱟᱦᱟᱸ ᱞᱮᱠᱟᱛᱮ ᱤᱧᱮᱢ ᱡᱚᱢ ᱦᱚᱪᱚᱧᱟ, ᱡᱚᱢ᱾ ᱟᱪᱪᱷᱟ, ᱟᱪᱪᱷᱟ, ᱚᱱᱟ ᱦᱩᱭᱱᱟ᱾ ᱟᱪᱪᱷᱟ, ᱥᱩᱠᱟᱹᱧ ᱨᱟᱯᱟᱜ ᱠᱚᱣᱟ ᱦᱩᱨᱩᱢ ᱦᱩᱨᱩᱢ ᱥᱮᱸᱜᱮᱞ ᱨᱮ᱾ ᱦᱮᱸ? ᱠᱟᱹᱴᱷᱤ ᱵᱟᱹᱧ ᱥᱟᱵᱟ, ᱟᱫᱚ ᱚᱱᱟ ᱠᱟᱹᱴᱩᱵ ᱛᱤᱧ ᱱᱚᱝᱠᱟᱧ ᱜᱷᱟᱱᱴᱟ ᱠᱚᱣᱟ᱾ ᱦᱳᱭ᱾ ᱛᱚᱵᱮ ᱢᱟ ᱱᱚᱣᱟ ᱢᱟ ᱞᱚ ᱛᱚᱨᱚᱡ ᱪᱟᱵᱟᱜ ᱛᱤᱧᱟ᱾ ᱛᱚᱨᱚᱡ ᱦᱚᱪᱚᱣᱟᱜ ᱢᱮ᱾ ᱤᱧᱟᱹᱜ ᱫᱚ ᱪᱮᱫ ᱦᱚᱸ ᱪᱤᱱᱛᱟᱹ ᱨᱮᱱᱟᱜ ᱵᱟᱹᱱᱩᱜᱼᱟ᱾ ᱟᱨ ᱵᱟᱝᱠᱷᱟᱱ ᱫᱚ ᱢᱟ᱾ ᱵᱟᱠᱷᱟᱱ ᱫᱚ ᱱᱚᱣᱟ ᱠᱟᱹᱯᱤ ᱛᱮᱜᱮ ᱟᱢᱟᱜ ᱦᱚᱴᱚᱜ ᱫᱚᱧ ᱠᱷᱟᱹᱱᱤᱭᱟᱹ ᱜᱚᱫ ᱠᱟᱜᱼᱟ᱾ ᱟᱞᱚᱢ ᱢᱟᱜᱤᱧᱟ᱾ ᱤᱧᱮᱢ ᱜᱚᱡ ᱤᱧᱟ? ᱟᱞᱚᱢ ᱢᱟᱜᱤᱧᱟ᱾ ᱵᱟᱝᱟ ᱢᱟ, ᱤᱧᱟᱹᱜ ᱠᱟᱹᱯᱤ ᱛᱮ, ᱤᱧᱟᱹᱜ ᱚᱲᱟᱜ ᱨᱮ ᱛᱟᱦᱮᱸ ᱠᱟᱛᱮ, ᱤᱧᱟᱹᱜ ᱡᱚᱢᱟᱜ ᱛᱮ ᱤᱧᱮᱢ ᱜᱚᱡ ᱤᱧᱟ? ᱵᱟᱝᱟ, ᱵᱟᱹᱧ ᱜᱚᱡ ᱢᱮᱭᱟ᱾ ᱵᱟᱹᱧ ᱜᱚᱡ ᱢᱮᱭᱟ᱾ ᱵᱟᱢ ᱜᱚᱡ ᱤᱧᱟ? ᱦᱚᱸ, ᱴᱷᱤᱠ ᱜᱮᱭᱟ, ᱟᱢᱟᱜ ᱠᱟᱛᱷᱟᱧ ᱟᱸᱡᱚᱢᱟ᱾ ᱴᱷᱤᱠ ᱜᱮᱭᱟ ᱛᱚ? ᱦᱮᱸ, ᱟᱞᱚᱢ ᱢᱟᱜᱤᱧᱟ᱾ ᱛᱮᱦᱮᱧ ᱠᱷᱚᱱᱮᱢ ᱟᱸᱡᱚᱢ ᱛᱤᱧᱟ? ᱦᱮᱸ, ᱟᱞᱚᱢ ᱢᱟᱜᱤᱧᱟ᱾ ᱪᱚᱞᱚ, ᱚᱲᱟᱜ ᱛᱮ ᱪᱚᱞᱚ᱾ ᱟᱞᱚᱢ ᱢᱟᱜᱤᱧᱟ᱾ ᱪᱚᱞᱚ, ᱪᱚᱞᱚ᱾ ᱚᱠᱟ ᱛᱮᱢ ᱪᱟᱞᱟᱜ ᱠᱟᱱᱟ ᱚᱱᱛᱮ? ᱪᱚᱞᱚ᱾ ᱦᱟᱱᱛᱮᱧ ᱪᱟᱞᱟᱜ ᱠᱟᱱ ᱛᱟᱦᱮᱸᱫ᱾ ᱪᱟᱞᱟᱜ ᱠᱟᱱᱟ ᱥᱮ? ᱦᱮᱸ, ᱪᱟᱞᱟᱜ ᱠᱟᱱᱟ᱾